ᱠᱚᱠᱲᱟᱡᱷᱟᱲ ᱥᱤᱨᱟᱢᱯᱩᱨ ᱨᱮᱱ ᱥᱳᱥᱟᱞ ᱣᱟᱨᱠᱟᱨ ᱯᱮᱴᱮᱨ ᱦᱟᱸᱥᱫᱟ doctor B R Ambedkar national award ᱮ ᱧᱟᱢ ᱠᱮᱫᱟ᱾ ᱟᱥᱟᱢ ᱯᱚᱱᱚᱛ ᱠᱚᱠᱲᱟᱡᱷᱟᱲ ᱰᱤᱥᱴᱨᱤᱠᱴ ᱨᱮᱭᱟᱜ ᱥᱟᱱᱛᱟᱞ ᱠᱚᱞᱚᱱᱤ ᱨᱮ ᱢᱮᱱᱟᱜ ᱥᱤᱨᱟᱢᱯᱩᱨ ᱨᱮᱱ ᱥᱚᱢᱟᱡᱽ ᱠᱟᱹᱢᱤᱭᱟᱹ ᱯᱮᱴᱮᱨ ᱦᱟᱸᱥᱫᱟ ᱫᱚ ᱥᱚᱢᱟᱡᱽ ᱠᱟᱹᱢᱤᱭᱟᱹ ᱛᱩᱞᱩᱡ ᱡᱚᱯᱲᱟᱣ ᱛᱟᱦᱮᱸ ᱠᱟᱱᱟᱭ᱾ ᱩᱱᱤ ᱫᱚ ᱱᱟᱣᱟ ᱫᱤᱞᱞᱤ ᱨᱮ ᱰᱚᱠᱴᱚᱨ ᱵᱤ ᱟᱨ ᱟᱢᱵᱮᱰᱠᱚᱨ ᱟᱣᱟᱨᱰ ᱮ ᱧᱟᱢ ᱠᱮᱫᱟ᱾ ᱱᱟᱣᱟ ᱫᱤᱞᱞᱤ ᱨᱟᱡᱮᱱᱫᱨᱚ ᱵᱷᱚᱵᱚᱱ ᱨᱮ Minister of State Social Justice and Empowerment Ramdas ᱟᱴᱷᱣᱟᱞ ᱥᱮᱴᱮᱨ ᱛᱟᱦᱮᱸ ᱠᱟᱛᱮ ᱥᱚᱢᱟᱡᱽ ᱠᱟᱹᱢᱤᱭᱟᱹ ᱯᱮᱴᱮᱨ ᱦᱟᱸᱥᱫᱟ doctor B R Ambedkar national award ᱮ ᱟᱛᱟᱝ ᱠᱮᱫᱟ᱾ ᱵᱟᱹᱵᱩ ᱡᱟᱜᱽᱡᱤᱵᱚᱱ ᱨᱟᱢ ᱠᱟᱞᱟ, ᱥᱚᱝᱥᱠᱨᱤᱛᱤ and Sahitya, cultural, education, social work ᱠᱚ ᱠᱟᱹᱢᱤ ᱟᱠᱟᱫ ᱠᱚ ᱫᱤᱥᱚᱢ ᱨᱮᱱ ᱮᱴᱟᱜ ᱯᱚᱱᱚᱛ ᱠᱚᱨᱮᱱ ᱥᱟᱶᱛᱮ ᱟᱥᱟᱢ ᱨᱮᱱ ᱦᱚᱸ ᱯᱮᱴᱮᱨ ᱦᱟᱸᱥᱫᱟ ᱦᱚᱸ ᱰᱚᱠᱴᱚᱨ ᱵᱤ ᱟᱨ ᱟᱢᱵᱮᱰᱠᱚᱨ ᱟᱣᱟᱨᱰ ᱮ ᱧᱟᱢ ᱠᱮᱫᱟ᱾ ᱥᱟᱹᱨᱤᱜᱮ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱱᱮᱥᱱᱟᱞ ᱞᱮᱵᱮᱞ ᱛᱮ ᱚᱠᱟᱴᱟᱜ ᱮᱣᱟᱨᱰ ᱤᱧ ᱧᱟᱢ ᱠᱮᱫ, ᱥᱟᱹᱨᱤᱜᱮ 96 ᱠᱷᱚᱡ ᱡᱟᱹᱛ ᱨᱮᱭᱟᱜ ᱤᱧ ᱠᱟᱹᱢᱤ ᱟᱹᱜᱩ ᱞᱮᱫᱟ᱾ ᱚᱠᱟᱴᱟᱜ ᱫᱚ ᱤᱧᱟᱹᱜ ᱥᱴᱩᱰᱮᱱᱴ ᱞᱟᱭᱤᱯᱷ ᱠᱷᱚᱡ ᱜᱮ ᱡᱟᱹᱛ ᱞᱟᱹᱜᱤᱫ ᱤᱧ ᱠᱷᱟᱴᱟᱣ ᱞᱮᱱᱟ᱾ ᱟᱨ ᱚᱱᱟ ᱚᱠᱟᱴᱟᱜ ᱥᱚᱱᱢᱟᱱ ᱛᱮᱦᱮᱧ ᱤᱧ ᱟᱨᱡᱟᱣ ᱠᱮᱫ, ᱚᱱᱟ ᱫᱚ ᱥᱟᱹᱨᱤᱜᱮ ᱤᱧ ᱞᱟᱹᱜᱤᱫ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱪᱮᱫᱟᱜ ᱡᱮ ᱛᱮᱦᱮᱧ ᱟᱵᱚ ᱚᱠᱟᱴᱟᱜ ᱫᱚ ᱟᱹᱰᱤ ᱥᱟᱹᱨᱤᱜᱮ ᱱᱤᱪᱟᱹᱲ ᱡᱟᱹᱛ ᱞᱮᱠᱟᱛᱮ ᱚᱠᱟᱴᱟᱜ ᱟᱵᱚ ᱠᱚ ᱢᱮᱛᱟ ᱵᱚᱱ ᱠᱟᱱ, ᱟᱨ ᱚᱱᱟ ᱞᱮᱠᱟᱛᱮ ᱥᱟᱹᱨᱤᱜᱮ ᱛᱮᱦᱮᱧ ᱡᱟᱹᱛ ᱡᱮᱢᱚᱱ ᱠᱚ ᱦᱟᱨᱟ ᱨᱟᱠᱟᱵᱚᱜ, ᱟᱨ ᱡᱟᱹᱛ ᱡᱮᱢᱚᱱ ᱡᱟᱹᱛ ᱞᱟᱹᱜᱤᱫ ᱛᱮ ᱩᱱᱱᱚᱛᱤ ᱦᱩᱭᱩᱜ, ᱡᱟᱹᱛᱟᱜ ᱚᱞᱚᱜ ᱯᱟᱲᱦᱟᱜ ᱥᱮᱫ ᱞᱮᱠᱟᱛᱮ ᱟᱨ ᱡᱚᱛᱚ ᱮᱢᱟᱱ ᱛᱮ ᱥᱮᱫ ᱞᱮᱠᱟᱛᱮ ᱡᱮᱢᱚᱱ ᱠᱚ ᱞᱟᱦᱟᱜ, ᱚᱱᱟ ᱢᱤᱫᱴᱮᱡ ᱠᱩᱨᱩᱢᱩᱴᱩ ᱛᱟᱦᱮᱸ ᱠᱟᱱ ᱛᱤᱧᱟᱹ᱾ ᱟᱨ ᱵᱷᱚᱵᱤᱥᱥᱚᱛ ᱦᱚᱸ ᱚᱱᱟᱧ ᱠᱩᱨᱩᱢᱩᱴᱩ ᱟᱹᱜᱩᱭᱟ᱾ ᱪᱮᱫᱟᱜ ᱡᱮ ᱛᱮᱦᱮᱧ ᱟᱵᱚ ᱡᱟᱹᱛ ᱨᱮᱭᱟᱜ ᱠᱟᱹᱢᱤ ᱦᱤᱥᱟᱹᱵ, ᱠᱟᱹᱢᱤ ᱞᱮᱠᱟ ᱛᱮᱜᱮ ᱛᱮᱦᱮᱧ ᱱᱚᱣᱟ ᱮᱣᱟᱨᱰ ᱧᱟᱢ ᱞᱟᱹᱜᱤᱫ ᱫᱚᱧ ᱥᱤᱞᱮᱠᱥᱚᱱ ᱦᱚᱪᱚ ᱟᱠᱟᱱᱟ᱾ ᱟᱨ ᱚᱱᱟ ᱠᱟᱨᱚᱱ ᱛᱮ ᱛᱮᱦᱮᱧ ᱫᱚ ᱤᱧ ᱞᱟᱹᱜᱤᱫ ᱛᱮᱫᱚ ᱟᱹᱰᱤ ᱢᱟᱨᱟᱝ ᱢᱤᱫᱴᱮᱡ ᱨᱟᱹᱥᱠᱟᱹ ᱨᱮᱭᱟᱜ ᱫᱤᱱ ᱠᱟᱱ ᱛᱤᱧᱟᱹ᱾ ᱟᱥᱟᱢ ᱨᱮ ᱢᱚᱬᱮ ᱜᱚᱴᱮᱱ ᱦᱟᱹᱛᱤᱭᱟᱹᱨ ᱥᱟᱵ ᱥᱚᱝᱜᱚᱴᱷᱚᱱ 800 ᱡᱚᱱ ᱠᱮᱰᱟᱨ ᱦᱟᱹᱛᱤᱭᱟᱹᱨ ᱠᱚ ᱡᱤᱢᱟᱹᱭᱟ ᱟᱨ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱚᱢᱤᱴᱤ ᱨᱮᱭᱟᱜ ᱳᱛᱷ ᱴᱮᱠᱤᱝ ᱥᱮᱨᱮᱢᱚᱱᱤ᱾ ᱦᱟᱹᱛᱤᱭᱟᱹᱨ ᱠᱚ ᱥᱤᱫᱩᱵ ᱟᱠᱟᱫ ᱢᱚᱬᱮ ᱜᱚᱴᱮᱱ ᱥᱚᱝᱜᱚᱴᱷᱚᱱ ᱟᱹᱫᱤᱵᱟᱹᱥᱤ ᱠᱚᱵᱨᱟ ᱢᱤᱞᱤᱴᱟᱨᱤ ᱚᱯᱷ ᱟᱥᱟᱢ, ᱵᱤᱨᱥᱟ ᱠᱚᱢᱟᱱᱰᱳ ᱯᱷᱳᱨᱥ, ᱟᱹᱫᱤᱵᱟᱹᱥᱤ ᱯᱤᱯᱚᱞ ᱟᱨᱢᱤ, ᱥᱟᱱᱛᱟᱞ ᱴᱟᱭᱜᱟᱨ ᱯᱷᱳᱨᱥ, ᱚᱞ ᱟᱹᱫᱤᱵᱟᱹᱥᱤ ᱱᱮᱥᱱᱟᱞ ᱞᱤᱵᱟᱨᱮᱥᱚᱱ ᱟᱨᱢᱤ ᱮᱢᱟᱱ ᱥᱚᱝᱜᱚᱴᱷᱚᱱ ᱨᱮᱱ ᱟᱹᱭᱩᱨᱤᱭᱟᱹ ᱛᱩᱞᱩᱡ ᱥᱮᱱᱴᱨᱟᱞ ᱥᱚᱨᱠᱟᱨ ᱟᱨ ᱟᱥᱟᱢ ᱥᱚᱨᱠᱟᱨ ᱥᱟᱶᱛᱮ 2022 ᱥᱟᱞ ᱨᱮᱭᱟᱜ 15 ᱥᱮᱯᱴᱮᱢᱵᱚᱨ ᱨᱮ ᱱᱟᱣᱟ ᱫᱤᱞᱞᱤ ᱨᱮ ᱟᱹᱫᱤᱵᱟᱹᱥᱤ ᱯᱤᱪ ᱮᱠᱚᱨᱰ ᱠᱚ ᱥᱤᱜᱽᱱᱮᱪᱟᱨ ᱞᱮᱫᱟ᱾ ᱚᱱᱟ ᱮᱠᱚᱨᱰ 9 ᱪᱟᱸᱫᱚ ᱛᱟᱭᱚᱢ ᱦᱩᱭᱮᱱ ᱛᱟᱭᱚᱢ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱚᱢᱤᱴᱤ ᱵᱟᱸᱫᱷᱟᱣ ᱮᱱᱟ᱾ ᱛᱮᱦᱮᱧ ᱟᱥᱟᱢ ᱜᱩᱣᱟᱦᱟᱴᱤ ᱨᱮᱭᱟᱜ ᱥᱨᱤᱢᱚᱱᱛᱚ ᱥᱚᱝᱠᱚᱨᱫᱮᱵ ᱤᱱᱴᱟᱨᱱᱮᱥᱱᱟᱞ ᱚᱰᱤᱴᱳᱨᱤᱭᱟᱢ ᱨᱮ ᱟᱥᱟᱢ ᱨᱮᱱ ᱯᱚᱱᱚᱛ ᱢᱩᱠᱷᱤᱭᱟᱹ ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱟᱢᱟᱝ ᱨᱮ ᱢᱚᱬᱮ ᱜᱚᱴᱮᱱ ᱦᱟᱹᱛᱭᱟᱹᱨ ᱠᱚ ᱥᱤᱫᱩᱵ ᱟᱠᱟᱫ ᱥᱚᱝᱜᱚᱴᱷᱚᱱ ᱨᱮᱱ 800 ᱡᱚᱱ ᱠᱮᱰᱟᱨ ᱠᱚ ᱦᱟᱹᱛᱭᱟᱹᱨ ᱠᱚ ᱡᱤᱢᱟᱹ ᱠᱮᱫᱟ᱾ ᱤᱱᱟᱹ ᱛᱟᱭᱚᱢ ᱠᱷᱚᱱ ᱜᱮ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱚᱢᱤᱴᱤ ᱨᱮᱱ ᱢᱮᱢᱵᱟᱨ ᱠᱚ ᱳᱛᱷ ᱴᱮᱠᱤᱝ ᱥᱮ ᱮᱠᱨᱟᱨ ᱠᱚ ᱦᱟᱛᱟᱣ ᱠᱮᱫᱟ᱾ ᱛᱮᱦᱮᱧ ᱟᱹᱫᱤᱵᱟᱹᱥᱤ ᱯᱤᱯᱚᱞ ᱟᱨᱢᱤ ᱟᱯᱟ ᱦᱚᱸ ᱜᱚᱥᱟᱭᱜᱟᱸᱣ ᱯᱩᱠᱷᱨᱤᱜᱷᱩᱴᱩ ᱨᱮ ᱢᱮᱱᱟᱜ 17 BN designated camp ᱨᱮ ᱡᱷᱟᱹᱱᱰᱤ ᱠᱚ ᱯᱷᱮᱰ ᱠᱮᱫᱟ᱾ মই, মই শ্ৰী সুভাষ তিৰ্কী, উপাধ্যক্ষ, অসম ৰাজ্যিক আদিবাসী কল্যাণ আৰু উন্নয়ন পৰিষদ, ঈশ্বৰৰ নামত শপত খাই কওঁ যে বিধিৰ দ্বাৰা স্থাপিত ভাৰতৰ সংবিধানৰ প্ৰতি মই প্ৰকৃত বিশ্বাস আৰু আনুগত্য পোষণ কৰিম। মই ভাৰতৰ সাৰ্বভৌমত্ব আৰু অখণ্ডতা ৰক্ষা কৰিম। মই অসম ৰাজ্যৰ আদিবাসী কল্যাণ আৰু উন্নয়ন পৰিষদৰ উপাধ্যক্ষস্বৰূপে বিশ্বস্ততাৰে আৰু ᱟᱞᱮᱭᱟᱜ ᱠᱮᱢᱯ ᱨᱮᱫᱚ ᱚᱠᱟ ᱫᱚ ᱛᱮᱦᱮᱧ ᱟᱞᱮᱭᱟᱜ ᱥᱚᱝᱜᱚᱴᱷᱚᱱ ᱛᱟᱦᱮᱸ ᱠᱟᱱ ᱟᱯᱟ, ᱚᱱᱟ ᱫᱚ 2005 ᱨᱮ ᱡᱟᱱᱟᱢ ᱞᱮᱱᱟ᱾ ᱟᱨ 2005 11 ᱯᱷᱮᱵᱽᱨᱩᱣᱟᱨᱤ ᱨᱮ᱾ ᱟᱨ ᱚᱱᱟ ᱨᱮᱭᱟᱜ ᱠᱟᱹᱢᱤ ᱦᱚᱨᱟ ᱥᱮᱫ ᱞᱮᱠᱟ ᱛᱮᱜᱮ ᱛᱮᱦᱮᱧ ᱚᱠᱟᱴᱟᱜ ᱫᱚ 6 ᱛᱟᱹᱨᱤᱠᱷ ᱨᱮᱭᱟᱜ ᱚᱠᱟᱴᱟᱜ ᱛᱮᱦᱮᱧ ᱤᱭᱟᱹ ᱦᱩᱭᱮᱱ, ᱥᱚᱯᱚᱛ ᱜᱨᱚᱦᱚᱱ ᱦᱩᱭᱮᱱ ᱥᱮ ᱟᱢ ᱥᱮᱨᱮᱢᱚᱱᱤ ᱦᱩᱭᱮᱱ, ᱚᱱᱟ ᱥᱮᱫ ᱞᱮᱠᱟᱛᱮ ᱛᱮᱦᱮᱧ ᱚᱠᱟᱴᱟᱜ ᱟᱞᱮᱭᱟᱜ ᱫᱚ ᱡᱷᱟᱹᱱᱰᱤ ᱯᱷᱮᱰ ᱛᱟᱦᱮᱸ ᱠᱟᱱ, ᱚᱱᱟ ᱫᱚ ᱟᱞᱮᱭᱟᱜ ᱞᱟᱹᱲᱦᱟᱹᱭ ᱨᱮᱭᱟᱜ ᱡᱷᱟᱹᱱᱰᱤ ᱫᱚ ᱛᱮᱦᱮᱧ ᱞᱮ ᱯᱷᱮᱰ ᱠᱮᱫᱟ, ᱥᱮ ᱟᱞᱮᱭᱟᱜ ᱞᱟᱹᱲᱦᱟᱹᱭ ᱫᱚ ᱱᱚᱰᱮ ᱞᱮ ᱢᱩᱪᱟᱹᱫ ᱠᱮᱫ ᱛᱟᱞᱮᱭᱟ᱾ ᱛᱚ ᱦᱮᱸ, ᱚᱠᱟ ᱠᱚᱫᱚ ᱟᱞᱮ ᱚᱠᱟᱴᱟᱜ ᱮᱠᱚᱨᱰ ᱨᱮ ᱫᱚᱯᱷᱟ ᱨᱮ ᱢᱮᱱᱟᱜ, ᱚᱠᱟ ᱠᱚᱫᱚ ᱱᱤᱛ ᱦᱟᱹᱵᱤᱡ ᱛᱮ ᱤᱢᱯᱞᱤᱢᱮᱱᱴ ᱵᱟᱝ ᱦᱩᱭ ᱟᱠᱟᱱ, ᱚᱱᱟᱨᱮ ᱟᱞᱮ ᱟᱥᱚᱜ ᱠᱟᱱᱟᱞᱮ ᱛᱮᱦᱮᱧ ᱨᱟᱡᱽ ᱠᱚ ᱥᱮᱞᱮᱫ ᱛᱮ ᱟᱞᱮ ᱢᱚᱡᱽ ᱞᱮ ᱠᱟᱹᱢᱤ ᱤᱫᱤᱭᱟ᱾ ᱡᱮᱦᱮᱛᱩ ᱩᱱᱠᱩ ᱦᱚᱸᱞᱮ ᱜᱚᱲᱚ ᱟᱠᱚᱣᱟ, ᱡᱟᱛᱮ ᱟᱞᱮᱭᱟᱜ ᱚᱠᱟᱴᱟᱜ ᱞᱮ ᱫᱚᱯᱷᱟ ᱠᱚ ᱢᱮᱱᱟᱜ, ᱚᱱᱟ ᱩᱥᱟᱹᱨᱟ ᱥᱚᱨᱠᱟᱨᱮ ᱤᱢᱯᱞᱤᱢᱮᱱᱴ᱾ ᱱᱤᱭᱟᱹᱜᱮ᱾